ᱡᱚᱨᱚ ᱦᱤᱰᱤᱨ ᱦᱤᱰᱤᱨ ᱢᱮᱫ ᱫᱟᱜ, ᱠᱩᱠᱞᱤ ᱠᱟᱱᱟᱢ ᱪᱮᱫᱟᱜ? ᱟᱞᱚᱢ ᱚᱰᱚᱠ ᱠᱩᱠᱞᱤ ᱨᱮ ᱫᱟᱜ, ᱢᱮᱫ ᱫᱟᱜ ᱡᱚᱫᱚᱜ ᱜᱮᱸᱫᱟᱜ᱾ ᱮᱱᱮᱡ ᱫᱚ ᱪᱮᱫ ᱠᱟᱱᱟ? ᱛᱤᱱ ᱡᱚᱦᱚᱜ ᱟᱨ ᱚᱠᱟ ᱨᱮᱠᱚ ᱮᱱᱮᱡᱼᱟ? ᱮᱱᱮᱡ ᱫᱚ ᱪᱮᱫ ᱡᱟᱦᱟᱸ ᱛᱤᱥ ᱜᱮ, ᱡᱟᱦᱟᱸ ᱨᱮᱜᱮ, ᱡᱟᱦᱟᱸ ᱞᱮᱠᱟ ᱜᱮ ᱮᱱᱮᱡ ᱜᱟᱱᱚᱜᱼᱟ? ᱥᱮ ᱮᱱᱮᱡ ᱨᱮᱱᱟᱜ ᱦᱚᱸ ᱴᱷᱟᱹᱣᱠᱟᱹ ᱴᱷᱟᱶ ᱟᱨ ᱚᱠᱛᱚ ᱨᱮᱱᱟᱜ ᱛᱟᱦᱮᱸ ᱫᱚ ᱞᱟᱹᱠᱛᱤ ᱢᱮᱱᱟᱜᱼᱟ? ᱪᱮᱫ ᱮᱱᱮᱡ ᱫᱚ ᱥᱟᱶᱛᱟ ᱨᱮᱱᱟᱜ ᱞᱟᱠᱪᱟᱨ ᱠᱟᱱ ᱠᱷᱟᱹᱛᱤᱨ ᱢᱟᱹᱱ ᱢᱟᱱᱚᱛᱟᱜ ᱦᱚᱸ ᱞᱟᱹᱠᱛᱤ? ᱢᱤᱫ ᱡᱟᱹᱛᱤ ᱥᱟᱶᱛᱟ ᱡᱤᱭᱟᱹᱲ ᱫᱚᱦᱚᱭ ᱞᱟᱹᱜᱤᱫ ᱛᱮ ᱚᱱᱟ ᱥᱟᱶᱛᱟ ᱨᱮᱱᱟᱜ ᱮᱱᱮᱡ ᱥᱚᱫᱚᱨ ᱞᱮᱠᱷᱟᱱ ᱜᱮ ᱡᱤᱭᱟᱹᱲ ᱛᱟᱦᱮᱱᱟ ᱚᱱᱟ ᱥᱟᱶᱛᱟ ᱫᱚ? ᱥᱮ ᱢᱤᱫ ᱡᱟᱹᱛᱤ ᱥᱟᱶᱛᱟ ᱵᱟᱧᱪᱟᱣ ᱡᱤᱭᱟᱹᱲ ᱫᱚᱦᱚᱭ ᱞᱟᱹᱜᱤᱫ ᱛᱮ ᱟᱨ ᱪᱮᱫ ᱠᱚ ᱛᱚᱨᱟᱣ ᱞᱟᱹᱜᱤᱫ ᱛᱮ ᱞᱟᱹᱠᱛᱤ ᱢᱮᱱᱟᱜᱼᱟ? ᱞᱮᱠᱟᱱ ᱞᱮᱠᱟᱱ ᱠᱩᱠᱞᱤ ᱛᱮ ᱟᱹᱲᱡᱷᱟᱹᱣ ᱟᱠᱟᱱ ᱟᱸᱫᱷᱟ ᱫᱷᱩᱸᱫ ᱨᱮ ᱟᱫᱷᱲᱟᱣ ᱟᱠᱟ ᱢᱮᱱᱟᱜ ᱥᱟᱱᱛᱟᱲ ᱥᱟᱶᱛᱟ ᱵᱩᱫᱷᱤ ᱫᱚ ᱚᱠᱚᱭᱮ ᱵᱚᱦᱚᱨᱟᱭᱟ? ᱫᱤᱥᱟᱹ ᱫᱚ ᱚᱠᱚᱭᱮ ᱫᱮᱠᱷᱟᱣᱟᱭᱟ? ᱨᱚᱯᱷᱟ ᱫᱚ ᱪᱤᱠᱟᱹᱛᱮᱭ ᱧᱟᱢᱟ? ᱢᱟᱲᱟᱝ ᱛᱮᱫᱚ ᱛᱤᱥ ᱞᱟᱦᱟᱜᱼᱟ? ᱮᱠᱪᱩᱣᱟᱞᱤ, ᱮᱱᱮᱡ ᱥᱮᱨᱮᱧ ᱫᱚ ᱞᱟᱹᱠᱛᱤ ᱠᱟᱱ ᱜᱮᱭᱟ ᱢᱤᱫ ᱢᱟᱹᱱᱢᱤ ᱡᱤᱭᱚᱱ ᱨᱮ᱾ ᱪᱮᱫᱟᱜ ᱥᱮ ᱮᱱᱮᱡ ᱫᱚ ᱢᱟᱹᱱᱢᱤᱭᱟᱜ ᱦᱚᱲᱢᱚ ᱨᱮᱱᱟᱜ ᱞᱟᱸᱜᱟᱭ ᱨᱟᱲᱮᱡᱟ, ᱢᱚᱱᱮ ᱡᱤᱣᱤᱭ ᱦᱩᱞᱟᱹᱥᱟ ᱟᱨ ᱨᱟᱹᱥᱠᱟᱹᱭ ᱢᱮᱴᱟᱣᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱮᱱᱮᱡ ᱥᱮᱨᱮᱧ ᱫᱚ ᱢᱤᱫ ᱥᱟᱶᱛᱟᱭ ᱩᱯᱨᱩᱢᱟ ᱟᱨ ᱞᱟᱠᱪᱟᱨᱮ ᱵᱟᱧᱪᱟᱣ ᱫᱚᱦᱚᱭᱟ᱾ ᱚᱱᱟᱛᱮ ᱢᱤᱫ ᱢᱟᱹᱱᱢᱤ ᱞᱟᱹᱜᱤᱫ ᱱᱤᱦᱟᱹᱛ ᱜᱮ ᱞᱟᱹᱠᱛᱤ ᱠᱟᱱᱟ ᱮᱱᱮᱡ ᱥᱮᱨᱮᱧ ᱫᱚ᱾ ᱤᱠᱷᱟᱹᱱ ᱩᱱᱟᱹᱜ ᱜᱮ ᱞᱟᱹᱠᱛᱤ ᱢᱮᱱᱟᱜᱼᱟ ᱮᱱᱮᱡ ᱨᱩᱯ ᱛᱮ ᱨᱟᱹᱥᱠᱟᱹ ᱟᱨ ᱩᱯᱨᱩᱢ ᱥᱚᱫᱚᱨ ᱞᱟᱹᱜᱤᱫ ᱴᱷᱟᱶ ᱟᱨ ᱚᱠᱛᱚ ᱨᱮᱱᱟᱜ ᱴᱷᱟᱹᱣᱠᱟᱹ ᱜᱚᱴᱟ ᱫᱚ᱾ ᱮᱱ ᱮᱱᱟᱝ ᱜᱮ ᱟᱢᱟᱜ ᱨᱟᱹᱥᱠᱟᱹ ᱨᱮᱱᱟᱜ ᱜᱚᱱᱚᱝ, ᱞᱟᱠᱪᱟᱨ ᱨᱮᱱᱟᱜ ᱥᱚᱱᱚᱛ ᱫᱚ ᱥᱚᱨᱮᱥ ᱥᱟᱺᱦᱤᱡ ᱡᱷᱟᱞᱠᱟᱜᱼᱟ᱾ ᱟᱵᱚᱨᱮᱱ ᱦᱟᱯᱲᱟᱢ ᱠᱚᱫᱚ ᱟᱵᱚᱣᱟᱜ ᱮᱱᱮᱡ ᱥᱮᱨᱮᱧ ᱨᱮᱱᱟᱜ ᱴᱷᱟᱶ ᱟᱨ ᱚᱠᱛᱚ ᱫᱚᱠᱚ ᱴᱷᱟᱹᱣᱠᱟᱹ ᱞᱮᱫ ᱜᱮᱭᱟ᱾ ᱤᱠᱷᱟᱹᱱ ᱚᱠᱛᱚ ᱥᱟᱶᱛᱮ ᱚᱱᱟ ᱴᱷᱟᱹᱣᱠᱟᱹ ᱜᱚᱴᱟ ᱞᱮᱱ ᱥᱤᱢᱟᱹ ᱟᱲᱮ ᱨᱮᱫᱚ ᱜᱟᱱᱰᱟᱨ ᱦᱩᱛᱤ ᱢᱟᱹᱰᱤᱭᱟᱹᱣ ᱠᱟᱛᱮ ᱫᱷᱟᱥᱟᱣ ᱫᱩᱲᱥᱟᱹᱝ ᱟᱠᱟᱱᱟ᱾ ᱱᱮᱛᱟᱨ ᱫᱚ ᱵᱟᱝ ᱴᱟᱹᱴᱤ ᱜᱚᱲᱟ ᱠᱷᱚᱱ ᱟᱹᱥᱩᱞ ᱡᱟᱱᱣᱟᱨ ᱫᱟᱹᱲ ᱛᱩᱫ ᱠᱟᱛᱮ ᱟᱹᱛᱷᱟᱹᱣᱲᱤ ᱜᱮ ᱦᱟᱱᱛᱮ ᱱᱟᱛᱮ ᱫᱟᱹᱲ ᱠᱟᱛᱮ ᱦᱟᱸᱰᱮ ᱱᱟᱰᱮ ᱢᱚᱱ ᱠᱩᱥᱤ ᱠᱚ ᱢᱟᱹᱰᱤᱭᱟᱹᱣᱮᱱ ᱞᱮᱠᱟ ᱟᱵᱚᱣᱟᱜ ᱮᱱᱮᱡ ᱨᱮᱱᱟᱜ ᱦᱟᱞᱟᱛ ᱦᱚᱸ ᱧᱮᱞᱚᱜ ᱠᱟᱱᱟ᱾ ᱡᱟᱦᱟᱸ ᱠᱷᱟᱹᱛᱤᱨ ᱱᱤᱛᱚᱜ ᱟᱵᱚᱣᱟᱜ ᱮᱱᱮᱡ ᱨᱮᱱᱟᱜ ᱢᱟᱹᱱ ᱠᱷᱟᱴᱚᱜ ᱠᱟᱱᱟ, ᱟᱵᱚᱣᱟᱜ ᱥᱟᱶᱛᱟ ᱵᱚᱠᱚᱞ ᱵᱚᱰᱮᱜ ᱠᱟᱱᱟ ᱟᱨ ᱚᱱᱟ ᱥᱟᱶᱛᱟ ᱨᱤᱱ ᱦᱚᱲᱟᱜ ᱢᱟᱱᱚᱛ ᱦᱮᱱᱚᱛᱚᱜ ᱠᱟᱱᱟ᱾ ᱟᱵᱚ ᱥᱟᱶᱛᱟ ᱨᱮᱱᱟᱜ ᱮᱱᱮᱡ ᱫᱚ ᱱᱤᱛᱚᱜ ᱵᱮᱯᱟᱨ ᱜᱮ ᱯᱟᱞᱴᱟᱣ ᱟᱠᱟᱱᱟ᱾ ᱟᱵᱚᱣᱟᱜ ᱮᱱᱮᱡ ᱟᱹᱠᱷᱨᱤᱧ ᱠᱟᱛᱮ ᱠᱟᱹᱣᱰᱤ ᱟᱨᱡᱟᱣ ᱨᱮᱱᱟᱜ ᱢᱤᱫ ᱯᱟᱱᱛᱷᱟ ᱞᱮᱠᱟ ᱛᱮᱜᱮ ᱟᱵᱚᱨᱤᱱ ᱦᱚᱲ ᱠᱚ ᱟᱯᱱᱟᱨ ᱟᱠᱟᱫᱼᱟ, ᱡᱟᱦᱟᱸ ᱠᱷᱟᱹᱛᱤᱨ ᱟᱵᱚ ᱥᱟᱶᱛᱟ ᱨᱤᱱ ᱜᱤᱫᱽᱨᱟᱹ ᱠᱷᱚᱱ ᱮᱛᱚᱦᱚᱵ ᱠᱟᱛᱮ ᱠᱩᱲᱤ ᱠᱚᱲᱟ, ᱦᱟᱲᱟᱢ ᱵᱩᱰᱷᱤ ᱮᱱᱮᱡ ᱵᱮᱯᱟᱨᱤᱭᱟᱹ ᱠᱚ ᱥᱟᱡᱟᱣ ᱟᱠᱟᱱᱟ᱾ ᱟᱨ ᱱᱚᱣᱟ ᱨᱤᱱ ᱫᱚᱞᱟᱞ ᱫᱚ ᱟᱵᱚᱨᱤᱱ ᱛᱤᱱᱟᱹᱝ ᱜᱟᱱ ᱥᱟᱶᱛᱟ ᱥᱩᱥᱟᱹᱨᱤᱭᱟᱹ ᱧᱩᱛᱩᱢ ᱛᱮ ᱥᱟᱶᱛᱟ ᱜᱟᱸᱰᱟᱨ ᱟᱨ ᱞᱟᱠᱪᱟᱨ ᱵᱟᱧᱪᱟᱣ ᱧᱩᱛᱩᱢ ᱛᱮ ᱩᱫᱽᱜᱟᱹᱣ ᱠᱚ ᱮᱢᱚᱜ ᱠᱟᱱ ᱥᱟᱶᱛᱟ ᱵᱟᱹᱭᱨᱤ ᱛᱤᱱᱟᱹᱝ ᱜᱟᱱ ᱫᱤᱠᱩ ᱠᱚ ᱢᱮᱱᱟᱜ ᱠᱚᱣᱟ᱾ ᱟᱵᱚᱨᱤᱱ ᱟᱭᱳ ᱢᱤᱥᱨᱟ ᱦᱚᱯᱚᱱ ᱮᱨᱟ ᱠᱚ ᱠᱟᱹᱣᱰᱤ ᱟᱨᱡᱟᱣ ᱟᱨ ᱞᱟᱠᱪᱟᱨ ᱵᱟᱧᱪᱟᱣ ᱧᱩᱛᱩᱢ ᱛᱮ ᱥᱤᱧ ᱧᱤᱫᱟᱹ ᱚᱲᱟᱜ ᱠᱷᱚᱱ, ᱚᱞᱚᱜ ᱯᱟᱲᱦᱟᱣ ᱠᱷᱚᱱ ᱥᱟᱦᱟ ᱥᱟᱺᱜᱤᱧ ᱨᱮ ᱫᱚᱦᱚ ᱠᱟᱛᱮ ᱯᱚᱱᱚᱛ ᱯᱟᱨᱚᱢ ᱯᱚᱱᱚᱛ ᱠᱚ ᱵᱷᱟᱲᱟ ᱤᱫᱤᱭᱮᱫ ᱠᱚᱣᱟ᱾ ᱟᱵᱚᱨᱤᱱ ᱟᱭᱳ ᱦᱚᱲ ᱠᱚ ᱥᱤᱧ ᱧᱤᱫᱟᱹ ᱯᱟᱨᱟᱝᱜᱚᱛ ᱵᱟᱹᱠᱷᱩᱞ ᱠᱷᱚᱱ ᱵᱟᱦᱮᱨ ᱨᱮ ᱛᱟᱦᱮᱸ ᱠᱟᱛᱮ ᱛᱤᱱᱟᱹᱝ ᱛᱤᱱᱟᱹᱝ ᱢᱟᱹᱱ ᱢᱟᱱᱚᱛ ᱨᱮ ᱥᱮᱸᱜᱮᱞ ᱥᱟᱞᱠᱟᱣ ᱱᱟᱦᱟᱪᱟᱨ ᱠᱚ ᱥᱟᱢᱟᱝ ᱮᱜᱼᱟ, ᱚᱱᱟ ᱨᱮᱱᱟᱜ ᱦᱤᱥᱟᱹᱵ ᱜᱮ ᱵᱟᱹᱱᱩᱜ ᱟᱱᱟ᱾ ᱟᱥᱲᱟ ᱵᱤᱨᱫᱟᱹᱜᱟᱲ ᱨᱮ ᱚᱞᱚᱜ ᱯᱟᱲᱦᱟᱣ ᱞᱟᱹᱜᱤᱫ ᱞᱟᱯᱷᱟᱝ ᱦᱮᱯᱨᱟᱣ ᱪᱟᱞᱟᱜ ᱠᱟᱱ ᱵᱮᱲᱟ ᱨᱮ ᱟᱵᱚᱨᱤᱱ ᱜᱤᱫᱽᱨᱟᱹ ᱠᱚᱫᱚ ᱮᱱᱮᱡ ᱟᱠᱷᱲᱟ, ᱯᱷᱩᱴᱵᱚᱞ ᱯᱩᱲᱤᱭᱟᱹ ᱨᱮ ᱚᱠᱛᱚ ᱠᱚ ᱠᱷᱮᱢᱟᱣᱮᱜᱼᱟ᱾ ᱛᱟᱭᱚᱢ ᱫᱚ ᱟᱯᱱᱟᱨᱟᱜ ᱟᱹᱛᱩ ᱟᱥᱲᱟ ᱨᱮᱦᱚᱸ ᱵᱟᱡᱟᱨ ᱨᱤᱱᱤᱡ ᱫᱤᱠᱩ ᱜᱮ ᱢᱟᱪᱮᱛ, ᱟᱹᱛᱩ ᱵᱞᱚᱠ ᱥᱚᱨᱠᱟᱨ ᱟᱹᱢᱟᱹᱞᱤ ᱨᱮᱦᱚᱸ ᱫᱤᱠᱩ ᱟᱹᱢᱟᱹᱞᱤᱭᱟᱹ ᱥᱟᱥᱚᱱᱤᱭᱟᱹ ᱜᱮ᱾ ᱟᱢᱟᱜ ᱴᱚᱴᱷᱟ ᱟᱢᱟᱜ ᱪᱷᱟᱴᱠᱟ ᱨᱮᱦᱚᱸ ᱦᱩᱰᱤᱧ ᱠᱷᱚᱱ ᱦᱩᱰᱤᱧ ᱦᱚᱠ ᱟᱹᱭᱫᱟᱹᱨ ᱞᱟᱹᱜᱤᱫ ᱠᱚᱠᱚᱭ ᱡᱩᱜᱤ ᱞᱮᱠᱟ ᱢᱩ ᱜᱟᱥᱟᱣ ᱟᱛᱮ ᱫᱤᱠᱩ ᱟᱹᱢᱟᱹᱞᱤᱭᱟᱹ ᱥᱟᱥᱚᱱᱤᱭᱟᱹ ᱴᱷᱮᱱ ᱨᱮᱦᱮ ᱨᱮᱦᱮ ᱦᱩᱭᱟᱢ ᱠᱟᱱᱟ᱾ ᱛᱟᱭᱚᱢ ᱫᱚ ᱪᱮᱫ ᱦᱚᱸ ᱵᱟᱢ ᱧᱟᱢ ᱨᱮ ᱤᱧ ᱪᱮᱛᱟᱱ ᱱᱟᱦᱟᱪᱟᱨ ᱦᱩᱭᱩᱜ ᱠᱟᱱᱟ, ᱱᱚᱣᱟ ᱢᱮᱱᱜᱮ ᱟᱢ ᱴᱷᱮᱱ ᱥᱟᱨᱮᱡᱚᱜᱼᱟ᱾ ᱱᱚᱣᱟ ᱨᱤᱱᱤᱡ ᱫᱩᱥᱤ ᱫᱚᱭ ᱚᱠᱚᱭ ᱠᱟᱱᱟ? ᱟᱢ ᱜᱮ ᱵᱚᱭᱦᱟ᱾ ᱱᱚᱣᱟ ᱠᱚ ᱛᱤᱱ ᱵᱷᱳᱨ ᱵᱟᱢ ᱴᱷᱤᱠᱟᱹ ᱡᱚᱝᱟ, ᱩᱱ ᱵᱷᱳᱨ ᱟᱢᱟᱜ ᱴᱚᱴᱷᱟ ᱨᱮᱦᱚᱸ ᱟᱢ ᱫᱚ ᱢᱤᱫ ᱥᱮᱵᱮᱫ ᱡᱤᱣᱤ ᱜᱮᱢ ᱠᱷᱮᱢᱟᱣᱟ᱾ ᱢᱟᱹᱱᱢᱤ ᱦᱩᱭ ᱠᱟᱛᱮ ᱨᱮᱦᱚᱸ ᱟᱢᱟᱜ ᱴᱚᱴᱷᱟ ᱨᱮ ᱟᱢ ᱫᱚ ᱮᱴᱟᱜ ᱛᱤᱛᱮᱢ ᱥᱮᱵᱮᱫ ᱚᱪᱚ ᱟᱠᱟᱱᱟ᱾ ᱪᱮᱫᱟᱜ? ᱪᱮᱫᱟᱜ ᱥᱮ ᱵᱚᱦᱚᱜ ᱦᱟᱛᱟᱝ ᱠᱟᱹᱢᱤ ᱨᱮ ᱵᱟᱝ ᱞᱟᱜᱟᱣ ᱠᱟᱛᱮ, ᱟᱢᱟᱜ ᱠᱟᱹᱢᱤ ᱞᱟᱹᱜᱤᱫ ᱟᱢᱛᱮ ᱵᱟᱝ ᱵᱩᱫᱷᱤ ᱠᱟᱛᱮ ᱦᱚᱲᱟᱜ ᱵᱩᱫᱷᱤ ᱛᱮᱢ ᱟᱹᱭᱩᱨ ᱚᱪᱚ ᱟᱠᱟᱱᱟ᱾ ᱟᱢᱟᱜ ᱥᱟᱶᱛᱟ ᱪᱮᱛᱟᱱ, ᱟᱢ ᱪᱮᱛᱟᱱ ᱡᱟᱦᱟᱸ ᱛᱤᱱᱟᱹᱜ ᱱᱟᱦᱟᱪᱟᱨ ᱠᱚᱪᱞᱚᱱ ᱦᱩᱭᱩᱜ ᱠᱟᱱ ᱨᱮᱦᱚᱸ, ᱚᱱᱟ ᱠᱚᱨᱮ ᱠᱷᱚᱱ ᱵᱟᱝ ᱥᱮᱭᱟᱱ ᱪᱮᱸᱜᱷᱟ ᱠᱟᱛᱮ, ᱵᱟᱝ ᱟᱹᱠᱤᱞ ᱜᱮᱭᱟᱱ ᱠᱟᱛᱮ ᱟᱢ ᱫᱚ ᱟᱨᱦᱚᱸ ᱤᱱᱠᱟᱹ ᱞᱚᱦᱚᱡᱩᱨᱤ ᱨᱮᱜᱮᱢ ᱛᱟᱦᱮᱸ ᱠᱚᱜ ᱠᱟᱱᱟ᱾ ᱟᱢᱟᱜ ᱴᱚᱴᱷᱟ ᱠᱷᱟᱱᱮᱠ ᱟᱢ ᱛᱮᱢ ᱥᱟᱥᱚᱱ ᱠᱮᱭᱟ, ᱥᱟᱦᱟᱥ ᱢᱟᱥᱮ ᱚᱠᱚᱭ ᱟᱢᱟᱜ ᱴᱚᱴᱷᱟ ᱛᱮ ᱵᱚᱞᱚ ᱠᱟᱛᱮ ᱟᱢ ᱥᱟᱥᱚᱱ ᱢᱮ ᱞᱟᱹᱜᱤᱫ? ᱟᱢ ᱜᱮᱢ ᱦᱮᱦᱮᱞᱩᱜ ᱠᱚᱜ ᱠᱟᱱ ᱠᱷᱟᱹᱛᱤᱨ ᱟᱢᱟᱜ ᱴᱚᱴᱷᱟ ᱨᱮ ᱟᱢ ᱥᱟᱥᱚᱱ ᱢᱮ ᱞᱟᱹᱜᱤᱫ ᱟᱨ ᱢᱤᱫ ᱦᱚᱲ ᱫᱟᱣ ᱟᱨ ᱥᱟᱦᱟᱥᱮ ᱧᱟᱢ ᱡᱚᱝ ᱠᱟᱱᱟ᱾ ᱚᱱᱟᱛᱮ ᱩᱭᱦᱟᱹᱨ ᱫᱚᱦᱚᱭ ᱢᱟᱵᱚ ᱵᱚᱭᱦᱟ, ᱮᱱᱮᱡ ᱥᱮᱨᱮᱧ ᱥᱩᱢᱩᱝ ᱛᱮᱫᱚ ᱢᱤᱫ ᱡᱟᱹᱛᱤ ᱥᱟᱶᱛᱟ ᱫᱚ ᱵᱟᱝᱜᱮ ᱵᱟᱧᱪᱟᱜᱼᱟ᱾ ᱮᱱᱮᱡ ᱥᱩᱢᱩᱝ ᱛᱮᱜᱮ ᱡᱩᱫᱤ ᱢᱤᱫ ᱡᱟᱹᱛᱤ ᱟᱨ ᱥᱟᱶᱛᱟ ᱨᱮᱱᱟᱜ ᱡᱤᱭᱟᱹᱛ ᱛᱟᱦᱮᱸ ᱠᱚᱜᱼᱟ, ᱟᱵᱚ ᱢᱟ ᱛᱤᱥ ᱨᱮᱵᱚ ᱩᱛᱱᱟᱹᱣ ᱠᱮᱭᱟ ᱟᱨ ᱡᱚᱛᱚ ᱠᱷᱚᱱ ᱞᱟᱯᱷᱟᱝ ᱨᱮᱵᱚ ᱛᱟᱦᱮᱸ ᱠᱚᱜᱼᱟ᱾ ᱱᱤᱛᱚᱜ ᱚᱠᱛᱚ ᱥᱮᱴᱮᱨ ᱟᱠᱟᱱᱟ, ᱟᱵᱚᱣᱟᱜ ᱫᱮᱥ ᱫᱤᱥᱚᱢ ᱨᱮ ᱟᱵᱚ ᱵᱟᱧᱪᱟᱣ ᱛᱟᱦᱮᱱ ᱞᱟᱹᱜᱤᱫ ᱛᱮᱠᱷᱟᱱ ᱟᱹᱛᱷᱟᱹᱣᱲᱤ ᱮᱱᱮᱡ ᱫᱚᱵᱚ ᱵᱟᱹᱜᱤ ᱢᱟ᱾ ᱚᱱᱟ ᱫᱚ ᱛᱩᱢᱫᱟᱜ ᱴᱟᱢᱟᱠ ᱛᱮ ᱦᱩᱭᱩᱜ ᱟᱨ ᱵᱚᱞ ᱛᱮ ᱮᱱᱮᱡ ᱦᱩᱭᱩᱜ᱾ ᱴᱚᱞᱟ ᱯᱤᱪᱷᱤ ᱴᱚᱞᱟ ᱯᱟᱛᱟ ᱰᱷᱟᱹᱵᱩᱞ ᱵᱟᱹᱲᱛᱤ ᱟᱠᱟᱱᱟ, ᱪᱮᱛᱟᱱ ᱴᱚᱞᱟ ᱞᱟᱛᱟᱨ ᱴᱚᱞᱟ ᱵᱚᱞ ᱮᱱᱮᱡ ᱡᱟᱹᱥᱛᱤ ᱟᱠᱟᱱᱟ᱾ ᱤᱠᱷᱟᱹᱱ ᱩᱭᱦᱟᱹᱨ ᱫᱚᱦᱚᱭ ᱢᱟᱵᱚ, ᱱᱤᱱᱟᱹᱝ ᱥᱩᱢᱩᱝ ᱛᱮᱫᱚ ᱢᱤᱫ ᱢᱟᱹᱱᱢᱤᱭᱟᱜ ᱞᱟᱡ ᱫᱚ ᱵᱟᱝ ᱵᱷᱟᱛᱟᱜᱼᱟ ᱥᱮ ᱵᱟᱝ ᱯᱩᱨᱩᱱᱚᱜᱼᱟ, ᱥᱮ ᱢᱤᱫ ᱡᱟᱹᱛᱤ ᱥᱟᱶᱛᱟ ᱫᱚ ᱵᱟᱝ ᱩᱛᱱᱟᱹᱣ ᱞᱟᱦᱟᱜᱼᱟ᱾ ᱟᱢᱟᱜ ᱴᱚᱴᱷᱟ ᱨᱮᱦᱚᱸ ᱦᱚᱠ ᱟᱹᱭᱫᱟᱹᱨ ᱟᱨ ᱢᱟᱹᱱ ᱢᱟᱱᱚᱛ ᱥᱟᱶᱛᱮ ᱡᱩᱫᱤ ᱛᱟᱦᱮᱱ ᱥᱟᱱᱟᱢ ᱠᱟᱱᱟ, ᱥᱮᱪᱮᱫ ᱟᱯᱱᱟᱨ ᱫᱚ ᱟᱹᱰᱤ ᱜᱮ ᱞᱟᱹᱠᱛᱤ ᱢᱮᱱᱟᱜᱼᱟ᱾ ᱟᱵᱚᱨᱮᱱ ᱠᱩᱲᱤ ᱜᱤᱫᱽᱨᱟᱹ ᱠᱚ ᱟᱹᱛᱷᱟᱹᱣᱲᱤ ᱯᱟᱛᱟ ᱰᱷᱟᱹᱵᱩᱞ ᱨᱮ ᱮᱱᱮᱡ, ᱨᱟᱡᱽᱟᱹᱨᱤ ᱯᱮᱲᱟ, ᱥᱟᱶᱛᱟ ᱥᱩᱥᱟᱹᱨᱤᱭᱟᱹ ᱫᱟᱨᱟᱢ ᱠᱚ ᱞᱟᱹᱜᱤᱫ ᱦᱚᱨ ᱦᱚᱨ ᱛᱮ ᱮᱱᱮᱡ, ᱫᱤᱠᱩ ᱯᱟᱨᱟᱵᱽ ᱥᱟᱹᱠᱷᱤ ᱥᱚᱵᱷᱟᱭ ᱞᱟᱹᱜᱤᱫ ᱥᱚᱲᱚᱠ ᱪᱮᱛᱟᱱ ᱨᱮ ᱮᱱᱮᱡ ᱫᱚᱵᱚ ᱵᱟᱨᱚᱱ ᱢᱟ᱾ ᱠᱚᱲᱟ ᱜᱤᱫᱽᱨᱟᱹ ᱠᱚ ᱥᱟᱹᱨᱫᱤ ᱚᱞᱚᱜ ᱵᱮᱲᱟ ᱨᱮ ᱞᱟᱯᱷᱟᱝ ᱦᱮᱯᱨᱟᱣ ᱚᱠᱛᱚ ᱨᱮ ᱚᱞᱚᱜ ᱯᱟᱲᱦᱟᱣ ᱠᱷᱚᱱ ᱥᱟᱦᱟ ᱨᱮ ᱛᱟᱦᱮᱸ ᱠᱟᱛᱮ ᱴᱚᱞᱟ ᱯᱤᱪᱷᱤ ᱯᱷᱩᱴᱵᱚᱞ ᱮᱱᱮᱡ ᱠᱩᱫᱟᱹᱣ ᱟᱹᱪᱩᱨ ᱫᱚ ᱠᱚᱢ ᱛᱟᱵᱚ ᱯᱮ᱾ ᱵᱚᱭᱚᱥ ᱯᱟᱨᱚᱢ ᱠᱟᱛᱮ ᱚᱠᱛᱚ ᱯᱚᱞᱚᱢ ᱞᱮᱱᱠᱷᱟᱱ ᱛᱟᱭᱚᱢ ᱫᱚ ᱱᱟᱢᱟᱞ ᱠᱟᱹᱢᱤ ᱞᱟᱹᱜᱤᱫ ᱜᱮ ᱵᱟᱦᱨᱮ ᱫᱤᱥᱚᱢ ᱢᱚᱦᱰᱟ ᱪᱟᱵᱟ ᱠᱚ ᱠᱷᱟᱹᱛᱤᱨ ᱟᱵᱚᱣᱟᱜ ᱟᱹᱛᱩ ᱟᱥᱲᱟ ᱟᱹᱢᱟᱹᱞᱤ ᱠᱚᱨᱮ ᱫᱚ ᱵᱟᱡᱟᱨ ᱨᱤᱱ ᱫᱤᱠᱩ ᱦᱮᱡ ᱠᱟᱛᱮ ᱠᱚ ᱢᱟᱹᱞᱤᱠ ᱠᱚᱜ ᱠᱟᱱᱟ᱾ ᱟᱵᱚᱣᱟᱜ ᱫᱮᱥ ᱫᱤᱥᱚᱢ ᱨᱮ ᱟᱵᱚᱣᱟᱜ ᱥᱟᱶᱛᱟ ᱥᱟᱶ ᱦᱩᱭᱩᱜ ᱠᱟᱱ ᱱᱟᱦᱟᱪᱟᱨ ᱧᱮᱞ ᱞᱟᱹᱜᱤᱫ ᱵᱚ ᱨᱤᱠᱟᱹᱭ ᱢᱟ, ᱩᱭᱦᱟᱹᱨ ᱞᱟᱹᱜᱤᱫ, ᱵᱩᱡᱷᱟᱹᱣ ᱞᱟᱹᱜᱤᱫ ᱵᱚ ᱨᱤᱠᱟᱹᱭ ᱢᱟ, ᱦᱚᱲ ᱪᱮᱛᱟᱱ ᱨᱮ ᱞᱟᱫᱮᱜ ᱫᱚᱵᱚ ᱵᱟᱹᱜᱤ ᱢᱟ, ᱱᱤᱡᱮ ᱛᱮ ᱱᱤᱡᱮ ᱵᱟᱧᱪᱟᱣ, ᱱᱤᱡᱮ ᱛᱮ ᱱᱤᱡᱮ ᱠᱟᱹᱢᱤ ᱠᱟᱛᱮ ᱢᱟᱲᱟᱝ ᱛᱮ ᱞᱟᱦᱟᱜ ᱵᱚ ᱨᱤᱠᱟᱹᱭ ᱢᱟ᱾ ᱦᱚᱲ ᱫᱩᱥᱟᱹᱣ ᱵᱚ ᱵᱟᱹᱜᱤ ᱢᱟ, ᱱᱤᱡᱮ ᱛᱮ ᱱᱤᱡᱮᱨᱟᱜ ᱫᱚᱥ ᱵᱤᱥ ᱵᱤᱪᱟᱹᱨ ᱟᱨ ᱛᱩᱞᱟᱹᱡᱚᱠᱷᱟ ᱞᱟᱹᱜᱤᱫ ᱵᱚ ᱨᱤᱠᱟᱹᱭ ᱢᱟ᱾ ᱵᱚᱦᱚᱜ ᱦᱟᱛᱟᱝ ᱠᱟᱹᱢᱤ ᱨᱮ ᱞᱟᱜᱟᱣ ᱠᱟᱛᱮ ᱮᱴᱟᱜ ᱛᱤᱛᱮ ᱵᱟᱝ ᱥᱟᱥᱚᱱ ᱦᱚᱪᱚ ᱠᱟᱛᱮ ᱱᱤᱡᱮ ᱛᱮ ᱱᱤᱡᱮ ᱵᱚ ᱥᱟᱥᱚᱱᱚᱜ ᱢᱟ᱾ ᱚᱲᱟᱜ ᱨᱮ ᱵᱟᱵᱟᱭ ᱞᱟᱸᱜᱟ ᱜᱮᱭᱟ ᱥᱮ ᱵᱟᱵᱟ ᱵᱟᱹᱱᱩᱜ ᱮ ᱠᱷᱟᱹᱛᱤᱨ ᱵᱤᱱ ᱠᱟᱯᱟᱴ ᱵᱟᱹᱠᱷᱩᱞ ᱠᱷᱚᱱ ᱵᱤᱱ ᱞᱟᱜᱟᱢ ᱜᱤᱫᱽᱨᱟᱹ ᱫᱟᱹᱲ ᱛᱩᱫ ᱠᱟᱛᱮ ᱦᱟᱱᱛᱮ ᱱᱟᱛᱮ ᱦᱟᱸᱰᱮ ᱱᱟᱰᱮ ᱦᱟᱱᱟ ᱱᱟᱣᱟ ᱠᱚ ᱦᱟᱞᱵᱟᱞ ᱠᱮᱫ ᱞᱮᱠᱟ ᱠᱟᱹᱢᱤ ᱠᱟᱛᱮ ᱫᱚ ᱱᱤᱡᱚᱨ ᱟᱨ ᱱᱤᱡᱚᱨᱟᱜ ᱜᱷᱟᱨᱚᱸᱡᱽ ᱨᱮᱱᱟᱜ ᱵᱩᱰᱟᱹᱣ ᱥᱩᱢᱩᱝ ᱜᱮ᱾ ᱟᱢ ᱡᱩᱫᱤ ᱢᱟᱹᱬᱤ ᱢᱮᱴᱟᱜ ᱠᱟᱱᱟ, ᱟᱢ ᱵᱟᱧᱪᱟᱣ ᱢᱮ ᱞᱟᱹᱜᱤᱫ ᱫᱚ ᱚᱠᱚᱭ ᱦᱚᱸ ᱵᱟᱝ ᱠᱚ ᱦᱤᱡᱩᱜᱼᱟ᱾ ᱥᱟᱱᱟᱢᱟᱜ ᱟᱢ ᱛᱮᱜᱮ ᱩᱭᱦᱟᱹᱨ ᱦᱩᱭᱟᱢᱟ, ᱟᱢ ᱛᱮᱜᱮ ᱠᱟᱹᱢᱤ ᱦᱩᱭᱟᱢᱟ ᱟᱨ ᱟᱢ ᱛᱮᱜᱮ ᱵᱟᱧᱪᱟᱣ ᱦᱩᱭᱟᱢᱟ᱾ ᱡᱩᱫᱤ ᱱᱚᱣᱟ ᱫᱷᱟᱹᱨᱛᱤ ᱯᱩᱨᱤ ᱨᱮ ᱢᱟᱹᱱ ᱢᱟᱱᱚᱛ ᱥᱟᱶᱛᱮ ᱵᱟᱧᱪᱟᱣ ᱥᱟᱱᱟᱢ ᱠᱟᱱᱟ ᱟᱨ ᱦᱚᱲ ᱠᱚ ᱞᱮᱠᱟ ᱢᱟᱲᱟᱝ ᱛᱮ ᱞᱟᱦᱟᱜ ᱥᱟᱱᱟᱢ ᱠᱟᱱᱟ᱾ ᱡᱚᱦᱟᱨ᱾